ᱢᱟᱹᱡᱷᱤ ᱠᱚ, ᱯᱟᱨᱜᱟᱱᱟ ᱠᱚ, ᱮᱸᱜᱟᱧ ᱠᱚ, ᱟᱯᱩᱧ ᱠᱚ, ᱵᱚᱭᱦᱟ ᱠᱚ, ᱵᱩᱦᱤᱱ ᱠᱚ ᱥᱮᱴᱮᱨ ᱟᱠᱟᱱᱟ ᱟᱨ ᱵᱚᱱ ᱧᱟᱯᱟᱢ ᱟᱠᱟᱱᱟ᱾ ᱮᱱᱟᱝ ᱵᱚᱱ ᱢᱮᱱ ᱠᱮᱫ ᱵᱚᱱ ᱥᱟᱱᱟᱢ ᱱᱚᱣᱟ ᱵᱚᱸᱜᱟ ᱫᱤᱥᱚᱢ ᱨᱮᱱᱟᱜ ᱥᱩᱨᱚᱡᱽᱯᱩᱨ ᱴᱷᱟᱶ ᱨᱮ᱾ ᱟᱫᱚ ᱢᱟ ᱮᱱᱠᱷᱟᱱ ᱥᱟᱱᱟᱢ ᱠᱚᱜᱮ ᱦᱩᱰᱤᱧ ᱢᱟᱨᱟᱝ ᱟᱯᱩᱧ ᱠᱚ, ᱵᱚᱭᱦᱟ ᱠᱚ, ᱮᱸᱜᱟᱧ ᱠᱚ, ᱥᱟᱱᱟᱢ ᱠᱚᱜᱮ ᱢᱚᱱ ᱥᱟᱞᱟᱜ ᱢᱟᱱᱚᱛ ᱡᱚᱦᱟᱨ ᱟᱛᱟᱝ ᱠᱟᱜ ᱛᱮᱞᱟ ᱠᱟᱜ ᱛᱟᱵᱚᱱ᱾ ᱟᱫᱚ ᱛᱮᱦᱮᱧ ᱟᱵᱚ ᱢᱮᱱᱚᱜ ᱠᱟᱱᱟ ᱡᱮ ᱟᱵᱚ ᱥᱤᱞᱤ ᱥᱩᱛᱟᱹᱢ ᱛᱮᱵᱚᱱ ᱛᱚᱯᱚᱞᱚᱜᱼᱟ ᱫᱮ ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ, ᱥᱟᱱᱟᱢ ᱠᱷᱮᱨᱣᱟᱞ ᱵᱚᱭᱦᱟ ᱠᱚ᱾ ᱚᱱᱟᱛᱮ ᱚᱠᱟ ᱫᱚ ᱮᱱᱮᱡ ᱥᱮᱨᱮᱧ ᱨᱮ, ᱚᱠᱟ ᱫᱚ ᱟᱹᱨᱤᱪᱟᱹᱞᱤ ᱨᱮ, ᱚᱠᱟ ᱫᱚ ᱨᱟᱭᱨᱤᱛ ᱨᱮ, ᱟᱵᱚ ᱫᱚ ᱢᱤᱫ ᱜᱮ ᱛᱟᱵᱚᱱᱟ ᱨᱚᱲ ᱟᱲᱟᱝ, ᱢᱤᱫ ᱜᱮ ᱛᱟᱵᱚᱱᱟ ᱟᱹᱨᱤᱪᱟᱹᱞᱤ, ᱦᱳᱭ᱾ ᱢᱤᱫ ᱜᱮ ᱛᱟᱵᱚᱱᱟ ᱵᱚᱸᱜᱟ ᱵᱩᱨᱩ, ᱡᱚᱛᱚᱣᱟᱜ ᱜᱮ ᱢᱤᱫ ᱜᱮ ᱛᱟᱵᱚᱱᱟ᱾ ᱚᱱᱟ ᱛᱮᱜᱮ ᱟᱵᱚ ᱫᱚ ᱡᱟᱦᱮᱨ ᱵᱚᱸᱜᱟ ᱥᱟᱱᱛᱟᱲ ᱠᱚ ᱡᱟᱦᱮᱨ ᱠᱷᱚᱱ, ᱢᱟᱱᱮ ᱡᱷᱟᱲᱠᱷᱚᱸᱰ ᱫᱤᱥᱚᱢ ᱨᱮᱵᱚᱱ ᱜᱤᱨᱟᱹᱵᱟᱹᱥᱤ ᱠᱟᱱᱟ᱾ ᱟᱫᱚ ᱠᱷᱟᱱ ᱛᱮᱦᱮᱧ ᱚᱱᱟ ᱢᱤᱫ ᱵᱤᱛᱟᱹ ᱞᱟᱡ ᱞᱟᱹᱜᱤᱫ ᱟᱨ ᱥᱚᱛᱚ ᱥᱩᱢᱩ ᱡᱤᱣᱤ ᱞᱟᱹᱜᱤᱫ ᱟᱫᱚ ᱦᱟᱱᱮ ᱮᱱᱟᱝ ᱦᱤᱞᱳᱜ ᱚᱱᱟ ᱦᱤᱦᱤᱲᱤ ᱯᱤᱯᱤᱲᱤ ᱠᱷᱚᱱ, ᱚᱱᱟ ᱪᱟᱹᱭ ᱪᱟᱢᱯᱟ ᱵᱟᱫᱚᱞᱤ ᱠᱚᱭᱰᱟ ᱠᱷᱚᱱ ᱜᱚᱴᱟ ᱫᱩᱱᱤᱭᱟᱹ ᱵᱚᱱ ᱠᱟᱸᱯᱟᱣ ᱯᱩᱨᱟᱹᱣ ᱠᱟᱫᱟ᱾ ᱚᱱᱠᱟ ᱜᱮ ᱱᱟᱦᱟᱜ ᱥᱤᱧ ᱫᱩᱣᱟᱹᱨ ᱵᱟᱹᱭ ᱫᱩᱣᱟᱹᱨ ᱛᱮ ᱱᱚᱣᱟ ᱥᱤᱧᱚᱛ ᱫᱤᱥᱚᱢ ᱵᱚᱱ ᱵᱚᱞᱚ ᱞᱮᱱᱟ ᱟᱨ ᱱᱟᱦᱟᱜ ᱥᱤᱠᱟᱹᱨ ᱫᱤᱥᱚᱢ ᱨᱮᱵᱚᱱ ᱜᱤᱨᱟᱹᱵᱟᱹᱥᱤ ᱞᱮᱱ ᱛᱟᱦᱮᱸ ᱠᱟᱱᱟ᱾ ᱛᱚ ᱮᱸᱜᱟᱧ ᱠᱚ ᱟᱯᱩᱧ ᱠᱚ, ᱦᱮᱸ᱾ ᱛᱮᱦᱮᱧ ᱫᱚ ᱥᱤᱠᱟᱹᱨ ᱫᱤᱥᱚᱢ ᱨᱮ ᱚᱸᱰᱮ ᱦᱚᱸ ᱵᱟᱵᱚ ᱥᱟᱦᱟᱣ ᱞᱮᱱᱛᱮ ᱱᱚᱜᱼᱚᱭ ᱚᱠᱟ ᱫᱚ ᱵᱤᱦᱟᱨ, ᱚᱠᱟ ᱫᱚ ᱡᱷᱟᱲᱠᱷᱚᱸᱰ, ᱚᱠᱟ ᱫᱚ ᱩᱲᱤᱥᱥᱟ, ᱚᱠᱟ ᱫᱚ ᱟᱥᱟᱢ, ᱚᱠᱟ ᱫᱚ ᱵᱮᱝᱜᱚᱞ, ᱥᱟᱶᱛᱮ ᱱᱚᱣᱟ ᱵᱷᱟᱨᱚᱛ ᱫᱤᱥᱚᱢ ᱨᱮᱱᱟᱜ ᱥᱟᱱᱟᱢ ᱯᱚᱱᱚᱛ ᱨᱮᱜᱮ ᱢᱤᱫ ᱵᱟᱨ ᱢᱤᱫ ᱵᱟᱨ ᱫᱚᱵᱚᱱ ᱪᱷᱩᱲᱭᱟᱹᱣ ᱟᱠᱟᱱ ᱜᱮᱭᱟ᱾ ᱟᱫᱚ ᱛᱮᱦᱮᱧ ᱵᱚᱸᱜᱟ ᱵᱩᱨᱩ ᱠᱚᱨᱮᱱᱟᱜ ᱠᱟᱛᱷᱟ ᱵᱚᱱ ᱛᱩᱞᱤ ᱠᱟᱱ ᱠᱷᱟᱱ, ᱦᱮᱸ, ᱢᱤᱫ ᱜᱮ ᱛᱟᱵᱚᱱᱟ ᱵᱚᱸᱜᱟ ᱵᱩᱨᱩ, ᱢᱤᱫ ᱜᱮ ᱛᱟᱵᱚᱱᱟ ᱟᱹᱨᱤᱪᱟᱹᱞᱤ᱾ ᱚᱱᱮ ᱜᱩᱨᱩ ᱜᱚᱢᱠᱮ ᱢᱮᱱ ᱠᱮᱫ, ᱫᱤᱥᱚᱢ ᱦᱚᱸ ᱤᱱᱟᱹᱜᱮ, ᱤᱱᱟᱹᱜᱮ, ᱪᱟᱸᱫᱚ ᱦᱚᱸ ᱤᱱᱟᱹᱜᱮ, ᱵᱚᱸᱜᱟ ᱠᱚᱦᱚᱸ ᱤᱱᱠᱩ ᱜᱮ, ᱮᱱᱠᱷᱟᱱ ᱡᱩᱜᱽ ᱫᱚ ᱟᱹᱨᱩ ᱯᱷᱮᱨᱟᱜᱼᱟ᱾ ᱚᱱᱮ ᱵᱚᱱ ᱢᱮᱱ ᱠᱮᱫ, ᱚᱠᱚᱭ ᱥᱤᱨᱡᱚᱱ ᱞᱮᱫᱟᱭ ᱯᱚᱧᱪᱚᱯᱩᱨᱤ, ᱚᱠᱚᱭ ᱥᱤᱨᱡᱚᱱ ᱞᱮᱫᱟᱭ ᱫᱟᱨᱮ ᱱᱟᱹᱲᱤ, ᱟᱨ ᱚᱠᱚᱭ ᱫᱚᱭ ᱥᱤᱨᱡᱚᱱ ᱞᱮᱫᱟ ᱡᱤᱣᱤ ᱡᱟᱹᱛᱤ? ᱦᱳᱭ ᱟᱯᱩᱧ, ᱠᱟᱛᱷᱟ ᱨᱮᱠᱚ ᱢᱮᱱ ᱟᱠᱟᱫᱟ, ᱡᱩᱜᱽ ᱫᱚ ᱯᱩᱱᱭᱟᱜᱼᱟ, ᱯᱩᱨᱤ ᱫᱚ ᱯᱮᱭᱟᱜᱼᱟ᱾ ᱢᱮᱱᱫᱚ ᱥᱚᱨᱚᱜᱽᱯᱩᱨᱤ, ᱯᱚᱧᱪᱚᱯᱩᱨᱤ ᱟᱨ ᱯᱟᱛᱟᱞᱯᱩᱨᱤ᱾ ᱥᱚᱨᱚᱜᱽ ᱨᱮ ᱵᱚᱸᱜᱟ ᱵᱩᱨᱩ, ᱯᱟᱛᱟᱞ ᱨᱮ ᱠᱟᱹᱨᱤ ᱱᱟᱜᱤᱱ, ᱯᱚᱧᱪᱚᱨ ᱢᱟᱹᱱᱢᱤ ᱦᱚᱯᱚᱱ ᱥᱟᱜᱟᱞ ᱥᱟᱜᱟᱞ᱾ ᱥᱚᱨᱚᱜᱽ ᱨᱮ ᱵᱚᱸᱜᱟ ᱵᱩᱨᱩ, ᱯᱟᱛᱟᱞ ᱨᱮ ᱠᱟᱹᱨᱤ ᱱᱟᱜᱤᱱ, ᱢᱚᱧᱪᱚ ᱨᱮ ᱢᱟᱹᱱᱢᱤ ᱦᱚᱯᱚᱱ, ᱥᱟᱜᱟᱞ ᱥᱟᱜᱟᱞ᱾ ᱥᱟᱜᱟᱞ ᱥᱟᱜᱟᱞ᱾ ᱮᱱᱠᱷᱟᱱ ᱢᱟᱹᱱᱢᱤ ᱦᱚᱯᱚᱱ, ᱱᱚᱜᱼᱚᱭ ᱡᱮ ᱥᱟᱜᱟᱞ ᱥᱟᱜᱟᱞ ᱢᱮᱱᱟᱜ ᱠᱟᱱ ᱵᱚᱱ, ᱟᱵᱚᱣᱟᱜ ᱡᱤᱣᱤ ᱡᱟᱹᱛᱤ ᱨᱮ ᱥᱩᱠ ᱥᱟᱶᱟᱨ ᱟᱹᱜᱩ ᱞᱟᱹᱜᱤᱫ ᱜᱮ ᱟᱵᱚ ᱫᱚ ᱵᱚᱸᱜᱟ ᱵᱩᱨᱩ ᱵᱚᱱ ᱫᱮᱵᱟ ᱥᱮᱵᱟ ᱠᱚᱣᱟ᱾ ᱪᱮᱫᱟᱜ ᱥᱮ ᱮᱱᱟᱝ ᱦᱤᱞᱳᱜ ᱱᱚᱣᱟ ᱢᱚᱧᱪᱚᱯᱩᱨᱤ ᱠᱷᱩᱞᱟᱹᱣ ᱞᱟᱹᱜᱤᱫ ᱟᱨ ᱵᱚᱸᱜᱟ ᱵᱩᱨᱩ ᱠᱚ ᱟᱠᱚ ᱥᱮᱵᱟ ᱠᱚ ᱧᱟᱢ ᱢᱟ, ᱚᱱᱟ ᱞᱟᱹᱜᱤᱫ ᱛᱮᱜᱮ ᱢᱟᱹᱱᱢᱤ ᱫᱚᱠᱚ ᱥᱤᱨᱡᱚᱱ ᱟᱠᱟᱫ ᱵᱚᱱᱟ᱾ ᱡᱟᱦᱟᱸᱭ ᱠᱚ ᱢᱟᱱᱟᱣᱟ, ᱩᱱᱠᱩ ᱜᱮ ᱢᱟᱱᱣᱟ᱾ ᱡᱟᱦᱟᱸᱭ ᱢᱟᱹᱱ ᱠᱚ ᱠᱟᱹᱢᱤᱭᱟ, ᱩᱱᱠᱩ ᱜᱮ ᱢᱟᱹᱱᱢᱤ᱾ ᱟᱫᱚ ᱛᱚᱵᱮ ᱠᱷᱟᱱ ᱫᱮᱞᱟ ᱵᱚᱱ ᱵᱟᱰᱟᱭ ᱞᱮᱜᱮ, ᱛᱮᱦᱮᱧ ᱡᱟᱦᱟᱸ ᱞᱮᱠᱟ ᱵᱚᱱ ᱧᱮᱞᱮᱫ, ᱮᱛᱚᱢ ᱠᱚᱭᱮ, ᱵᱤᱨ ᱵᱩᱨᱩ ᱛᱮ ᱥᱟᱡᱟᱣ ᱟᱠᱟᱱ, ᱫᱟᱨᱮ ᱱᱟᱹᱲᱤ ᱛᱮ ᱜᱟᱵᱟᱱ ᱟᱠᱟᱱ, ᱡᱷᱟᱨᱱᱟ ᱜᱟᱰᱟ ᱞᱤᱸᱡᱤᱜ ᱠᱟᱱ, ᱢᱮᱱᱠᱷᱟᱱ ᱮᱱᱟᱝ ᱦᱤᱞᱳᱜ ᱫᱚ ᱯᱩᱭ ᱱᱚᱣᱟ ᱢᱚᱧᱪᱚᱯᱩᱨᱤ ᱱᱚᱝᱠᱟ ᱥᱟᱡᱟᱣ ᱥᱩᱨᱩᱜ ᱫᱚ ᱵᱟᱝ ᱛᱟᱦᱮᱸ ᱠᱟᱱᱟ᱾ ᱛᱚᱵᱮ ᱠᱷᱟᱱ ᱪᱮᱫ ᱞᱮᱠᱟ ᱛᱟᱦᱮᱸ ᱠᱟᱱᱟ ᱜᱚᱢᱠᱮ? ᱦᱮᱸ, ᱤᱱᱟᱹ ᱦᱤᱞᱳᱜ ᱫᱚ ᱢᱚᱧᱪᱚᱯᱩᱨᱤ ᱨᱮ ᱵᱟᱠᱚ ᱛᱟᱦᱮᱸ ᱠᱟᱱᱟ ᱢᱟᱹᱱᱢᱤ, ᱢᱚᱧᱪᱚᱯᱩᱨᱤ ᱨᱮ ᱵᱟᱝ ᱛᱟᱦᱮᱸ ᱠᱟᱱᱟ ᱫᱟᱨᱮ ᱱᱟᱹᱲᱤ, ᱢᱚᱧᱪᱚᱯᱩᱨᱤ ᱨᱮ ᱵᱟᱠᱚ ᱛᱟᱦᱮᱸ ᱠᱟᱱᱟ ᱡᱤᱵᱽ ᱡᱤᱭᱟᱹᱞᱤ ᱟᱨ ᱡᱤᱢᱯᱤ ᱯᱤᱯᱤᱲᱤ᱾ ᱛᱚ ᱢᱤᱫᱴᱟᱝ ᱦᱤᱞᱳᱜ ᱥᱚᱨᱚᱜᱽ ᱨᱮ, ᱢᱚᱧᱪᱚ ᱨᱮ ᱟᱨ ᱯᱟᱛᱟᱞ ᱨᱮ ᱡᱟᱦᱟᱸᱭ ᱛᱟᱦᱮᱸ ᱠᱟᱱᱟᱭ, ᱩᱱᱤᱜᱮ ᱥᱤᱨᱡᱚᱱᱤᱭᱟᱹ᱾ ᱥᱚᱨᱚᱜᱽ ᱨᱮ, ᱢᱚᱧᱪᱚ ᱨᱮ, ᱯᱟᱛᱟᱞ ᱨᱮ ᱡᱟᱦᱟᱸᱭ ᱛᱟᱦᱮᱸ ᱠᱟᱱᱟᱭ, ᱩᱱᱤᱜᱮ ᱪᱟᱸᱫᱚ ᱵᱚᱸᱜᱟ᱾ ᱥᱚᱨᱚᱜᱽ ᱨᱮ, ᱢᱚᱧᱪᱚ ᱨᱮ, ᱯᱟᱛᱟᱞ ᱨᱮ ᱡᱟᱦᱟᱸᱭ ᱛᱟᱦᱮᱸ ᱠᱟᱱᱟᱭ, ᱩᱱᱤᱜᱮ ᱴᱷᱟᱹᱠᱩᱨ ᱵᱚᱱ ᱢᱮᱛᱟᱭ ᱠᱟᱱᱟ᱾ ᱢᱤᱫ ᱡᱤᱣᱤ ᱵᱟᱨ ᱦᱚᱲᱢᱚ ᱜᱮ ᱴᱷᱟᱹᱠᱨᱟᱹᱱ ᱧᱩᱛᱩᱢ ᱛᱮ ᱫᱟᱲᱮ ᱦᱟᱹᱴᱤᱧ ᱠᱟᱛᱮ ᱥᱤᱨᱡᱚᱱ ᱠᱤᱱ ᱡᱚᱲᱟᱣ ᱟᱠᱟᱱᱟ᱾ ᱟᱫᱚ ᱠᱷᱟᱱ ᱮᱸᱜᱟᱧ ᱠᱚ ᱟᱯᱩᱧ ᱠᱚ, ᱩᱱᱤ ᱥᱤᱨᱡᱚᱱᱤᱭᱟᱹ ᱴᱷᱟᱹᱠᱩᱨᱟᱜ ᱫᱚ ᱚᱱᱮ ᱵᱚᱱ ᱢᱮᱱ ᱠᱮᱫ, ᱨᱚᱝ ᱦᱚᱸ ᱵᱟᱹᱱᱩᱜ, ᱨᱩᱯ ᱦᱚᱸ ᱵᱟᱹᱱᱩᱜ, ᱡᱟᱱᱟᱢ ᱦᱚᱸ ᱵᱟᱹᱱᱩᱜ, ᱜᱩᱡᱩᱜ ᱦᱚᱸ ᱵᱟᱹᱱᱩᱜ, ᱮᱛᱚᱦᱚᱵ ᱦᱚᱸ ᱵᱟᱹᱱᱩᱜ ᱟᱨ ᱢᱩᱪᱟᱹᱫ ᱦᱚᱸ ᱵᱟᱹᱱᱩᱜᱼᱟ᱾ ᱩᱱᱤ ᱫᱚ ᱦᱚᱭ ᱨᱮ, ᱩᱱᱤ ᱫᱚ ᱥᱮᱸᱜᱮᱞ ᱨᱮ, ᱩᱱᱤ ᱫᱚ ᱦᱟᱥᱟ ᱨᱮ ᱢᱮᱱᱟᱭ ᱟᱠᱟ ᱢᱮᱱᱟᱭ ᱜᱮ, ᱫᱟᱜ ᱨᱮ ᱢᱮᱱᱟᱭ ᱟᱠᱟ ᱢᱮᱱᱟᱭ ᱜᱮ᱾ ᱦᱳᱭ ᱵᱟᱵᱟ, ᱤᱱᱟᱹ ᱦᱤᱞᱳᱜ ᱫᱚ ᱱᱚᱣᱟ ᱥᱮᱨᱢᱟ ᱥᱟᱺᱜᱤᱧ ᱡᱟᱦᱟᱸᱭ ᱛᱟᱦᱮᱸ ᱠᱟᱱᱟᱭ, ᱱᱤᱛ ᱦᱚᱸ ᱢᱮᱱᱟᱭ ᱥᱤᱸᱜᱟᱹ ᱵᱚᱸᱜᱟ, ᱰᱤᱜᱤᱨ ᱰᱤᱜᱤᱨ ᱮ ᱨᱟᱠᱟᱵ ᱠᱟᱱ ᱟᱬᱜᱚᱱ ᱠᱟᱱ᱾ ᱛᱟᱦᱮᱸ ᱠᱟᱱᱟ ᱢᱚᱧᱪᱚ ᱨᱮ ᱦᱤᱸᱥᱤᱫ ᱦᱚᱭ, ᱛᱟᱦᱮᱸ ᱠᱟᱱᱟ ᱯᱟᱛᱟᱞ ᱨᱮ ᱫᱟᱜ᱾ ᱮᱱᱠᱷᱟᱱ ᱮᱸᱜᱟᱧ ᱠᱚ ᱟᱯᱩᱧ ᱠᱚ, ᱩᱱᱤ ᱥᱤᱸᱜᱟᱹ ᱵᱚᱸᱜᱟ ᱨᱮᱱᱟᱜ ᱮᱞᱟᱝ ᱫᱟᱲᱮ ᱛᱮ ᱚᱱᱟ ᱞᱩᱜᱩᱵᱩᱨᱩ ᱦᱤᱸᱥᱤᱫ ᱦᱚᱭ ᱨᱮ ᱢᱮᱥᱟᱭᱮᱱ ᱠᱷᱟᱱ ᱦᱚᱭ ᱢᱟ ᱞᱚᱞᱚ ᱞᱮᱱ, ᱟᱨ ᱯᱟᱛᱟᱞ ᱨᱮᱱᱟᱜ ᱨᱮᱭᱟᱲ ᱫᱟᱜ ᱥᱟᱶᱛᱮ ᱞᱟᱜᱟᱣ ᱮᱱ ᱠᱷᱟᱱ ᱚᱱᱟ ᱦᱚᱭ ᱫᱚ ᱨᱮᱭᱟᱲ ᱞᱮᱱᱟ᱾ ᱟᱫᱚ ᱚᱸᱰᱮ ᱞᱚᱞᱚ ᱨᱮᱭᱟᱲ ᱢᱮᱥᱟ ᱠᱟᱛᱮ ᱦᱚᱭ ᱠᱷᱚᱱ ᱫᱚ ᱵᱟᱱᱰᱚᱭ ᱵᱮᱱᱟᱣ ᱮᱱᱟ᱾ ᱟᱫᱚ ᱩᱱᱤ ᱵᱟᱱᱰᱚ ᱠᱷᱚᱱ ᱜᱮ ᱱᱟᱦᱟᱜ ᱵᱚᱸᱜᱟ ᱵᱩᱨᱩ ᱠᱚ ᱩᱯᱮᱞᱚᱜ ᱠᱟᱱᱟ ᱴᱷᱟᱹᱠᱩᱨᱟᱜ ᱫᱟᱲᱮ ᱛᱮ᱾ ᱦᱚᱭ ᱵᱟᱱᱰᱚ ᱠᱷᱚᱱ ᱵᱚᱸᱜᱟ ᱵᱩᱨᱩ ᱠᱚ ᱩᱯᱮᱞᱚᱜ ᱠᱟᱱᱟ᱾ ᱚᱱᱟᱛᱮ ᱱᱤᱛ ᱨᱮᱦᱚᱸ ᱚᱱᱟ ᱪᱟᱹᱛ ᱵᱟᱹᱭᱥᱟᱹᱠᱷ ᱞᱚᱞᱚ ᱥᱤᱛᱩᱝ ᱫᱤᱱ ᱰᱟᱹᱦᱤ ᱠᱚᱨᱮ, ᱰᱟᱝᱨᱤ ᱠᱚᱨᱮ ᱵᱟᱱᱰᱚ ᱠᱚ ᱢᱟᱰᱨᱟ ᱞᱮᱠᱷᱟᱱ ᱜᱤᱫᱽᱨᱟᱹ ᱠᱚ ᱞᱟᱜᱟ ᱠᱚᱣᱟ ᱟᱨ ᱠᱚ ᱞᱟᱹᱭᱟ, "ᱵᱷᱩᱛᱤᱭᱟ, ᱵᱷᱩᱛᱤᱭᱟ᱾" ᱠᱟᱛᱷᱟ ᱫᱚ ᱟᱹᱰᱤ ᱛᱮᱫ ᱜᱮ ᱥᱟᱹᱨᱤᱭᱟ᱾ ᱦᱚᱸ᱾ ᱦᱚᱭ ᱵᱟᱱᱰᱚ ᱠᱷᱚᱱ ᱜᱮ ᱵᱚᱸᱜᱟ ᱵᱩᱨᱩ ᱠᱚ ᱥᱤᱨᱡᱟᱹᱣ᱾ ᱢᱮᱱᱫᱚ ᱦᱚᱭ ᱫᱚ ᱵᱟᱝ ᱧᱮᱞ ᱧᱟᱢᱚᱜᱼᱟ, ᱦᱚᱭ ᱫᱚ ᱢᱮᱫ ᱛᱮ ᱵᱟᱝ ᱧᱮᱞᱚᱜᱼᱟ, ᱛᱤ ᱛᱮᱦᱚᱸ ᱵᱟᱝ ᱥᱟᱵᱚᱜᱼᱟ, ᱢᱮᱱᱠᱷᱟᱱ ᱟᱹᱭᱠᱟᱹᱜᱼᱟ ᱦᱚᱭ ᱨᱮᱱᱟᱜ ᱫᱟᱲᱮ ᱫᱚ᱾ ᱟᱫᱚ ᱚᱱᱟᱛᱮ ᱚᱱᱟ ᱦᱚᱭ ᱵᱟᱱᱰᱚ ᱠᱷᱚᱱ ᱵᱚᱸᱜᱟ ᱵᱩᱨᱩ ᱠᱚ ᱥᱤᱨᱡᱚᱱ ᱞᱮᱱᱟ᱾ ᱵᱚᱸᱜᱟ ᱵᱩᱨᱩ ᱠᱚᱫᱚ ᱢᱮᱫ ᱛᱮ ᱵᱟᱠᱚ ᱧᱮᱞ ᱧᱟᱢᱚᱜᱼᱟ, ᱥᱮ ᱩᱱᱠᱩᱣᱟᱜ ᱨᱩᱯ ᱜᱚᱲᱦᱚᱱ ᱦᱚᱸ ᱵᱟᱹᱱᱩᱜᱼᱟ᱾ ᱚᱱᱟ ᱛᱮᱠᱚ ᱢᱮᱱᱟ ᱩᱱᱠᱩ ᱫᱚ ᱦᱚᱭ ᱡᱤᱣᱤ, ᱦᱚᱭ ᱦᱚᱲᱢᱚ᱾ ᱦᱚᱸ᱾ ᱟᱫᱚ ᱚᱱᱮ ᱦᱟᱸᱜ ᱞᱩᱜᱩ ᱵᱩᱨᱩ ᱦᱤᱸᱥᱤᱫ ᱦᱚᱭ ᱨᱮ ᱵᱟᱱᱰᱚᱭ ᱛᱮᱭᱟᱨᱮᱱ ᱟᱨ ᱵᱟᱱᱰᱚ ᱠᱷᱚᱱ ᱜᱮ ᱵᱚᱸᱜᱟ ᱵᱩᱨᱩ ᱠᱚ ᱛᱮᱭᱟᱨᱮᱱ, ᱚᱱᱟ ᱠᱟᱛᱷᱟ ᱜᱮ ᱱᱟᱦᱟᱜ᱾ ᱦᱳᱭ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ, ᱦᱚᱭ ᱫᱚ ᱦᱚᱭ, ᱞᱩᱜᱩ ᱵᱩᱨᱩ ᱨᱮ ᱦᱚᱭ ᱫᱚ, ᱦᱚᱭ ᱫᱚ ᱦᱚᱭ, ᱜᱷᱟᱱᱴᱟ ᱵᱟᱲᱮ ᱨᱮ ᱦᱚᱭ ᱫᱚ, ᱞᱩᱜᱩ ᱵᱩᱨᱩ ᱦᱚᱭ ᱫᱚ ᱦᱤᱸᱥᱤᱫᱮ, ᱦᱤᱸᱥᱤᱫᱮ, ᱜᱷᱟᱱᱴᱟ ᱵᱟᱲᱮ ᱦᱚᱭ ᱫᱚ ᱦᱟᱞᱟᱭᱮ, ᱦᱟᱞᱟᱭᱮ᱾ ᱜᱷᱟᱱᱴᱟ ᱵᱟᱲᱮ ᱨᱮ ᱦᱚᱭ᱾ ᱞᱚᱜᱚ ᱵᱩᱨᱩ ᱦᱚᱭ ᱫᱚ ᱦᱤᱥᱤᱲᱮ ᱦᱤᱥᱤᱲᱮ, ᱦᱚᱸ᱾ ᱜᱷᱟᱱᱴᱟ ᱵᱟᱲᱮ ᱦᱚᱭ ᱫᱚ ᱦᱟᱞᱟᱭ ᱦᱟᱞᱟᱭ᱾ ᱟᱪᱪᱷᱟ, ᱟᱪᱪᱷᱟ, ᱟᱪᱪᱷᱟ᱾ ᱥᱟᱹᱨᱤ ᱜᱮ ᱮᱸᱜᱟᱧ ᱜᱚ ᱟᱵᱩᱧ ᱜᱚ᱾ ᱦᱮᱸ᱾ ᱚᱱᱟ ᱞᱩᱜᱩ ᱵᱩᱨᱩ ᱨᱮᱱᱟᱜ ᱦᱤᱥᱤᱲ ᱦᱚᱭ ᱠᱷᱚᱱ ᱩᱱᱤ ᱵᱟᱱᱰᱚᱵᱟᱭ ᱥᱚᱨᱚᱜ ᱯᱟᱛᱟᱞᱮᱱ, ᱥᱚᱨᱚᱜ ᱢᱚᱧᱪᱚᱭᱮᱱ᱾ ᱟᱫᱚ ᱠᱷᱟᱱ ᱥᱚᱨᱚᱜ ᱢᱚᱧᱪᱚᱭ ᱮᱠᱟᱞ ᱠᱮᱫ ᱠᱷᱟᱱ, ᱚᱱᱟ ᱦᱚᱭ ᱵᱟᱱᱰᱚ ᱨᱮ ᱚᱱᱟ ᱮᱞᱟᱝ ᱥᱩᱢᱩᱝ ᱫᱚ ᱵᱟᱝ, ᱚᱱᱟ ᱨᱮᱭᱟᱲ ᱥᱩᱢᱩᱝ ᱫᱚ ᱵᱟᱝ, ᱢᱤᱫᱴᱟᱝ ᱦᱩᱫ ᱦᱩᱫ ᱥᱟᱰᱮ ᱦᱚᱸ ᱥᱤᱨᱡᱟᱹᱣ ᱮᱱᱟ᱾ ᱢᱮᱱᱫᱚ ᱢᱤᱫᱴᱟᱝ ᱴᱷᱟᱹᱠᱩᱨᱟᱜ ᱫᱟᱲᱮ, ᱢᱤᱫᱴᱟᱝ ᱥᱤᱨᱡᱚᱱᱤᱭᱟᱹ ᱫᱟᱲᱮ, ᱚᱱᱟᱨᱮ ᱥᱮᱸᱜᱮᱞ ᱢᱮᱥᱟᱭᱮᱱᱟ ᱟᱨ ᱫᱟᱜ ᱢᱮᱥᱟᱭᱮᱱᱟ, ᱢᱟᱱᱮ ᱯᱮᱭᱟ ᱫᱟᱲᱮ ᱦᱩᱭᱱᱟ, ᱦᱚᱭ, ᱞᱚᱞᱚ ᱟᱨ ᱫᱟᱜ᱾ ᱚᱱᱟ ᱯᱮᱭᱟ ᱫᱟᱲᱮ ᱨᱮ ᱟᱨᱚ ᱢᱮᱥᱟᱭᱮᱱᱟ ᱦᱩᱫ ᱦᱩᱫ ᱥᱟᱰᱮ, ᱢᱮᱱᱫᱚ ᱫᱟᱲᱮ ᱦᱩᱭᱱᱟ ᱯᱚᱱᱭᱟ᱾ ᱚᱱᱟ ᱯᱚᱱᱭᱟ ᱫᱟᱲᱮ ᱨᱮ ᱚᱱᱟ ᱫᱷᱩᱲᱤ ᱫᱷᱟᱹᱨᱛᱤ ᱨᱮᱱᱟᱜ ᱫᱷᱩᱲᱤ ᱠᱚᱫᱚᱭ ᱚᱴᱟᱝ ᱢᱮᱥᱟ ᱠᱮᱫᱟ, ᱢᱮᱱᱫᱚ ᱢᱚᱬᱮ ᱜᱚᱴᱟᱝ ᱫᱟᱲᱮ ᱢᱤᱫ ᱮᱱᱟ᱾ ᱢᱚᱬᱮ ᱜᱚᱴᱟᱝ ᱫᱟᱲᱮ ᱢᱤᱫ ᱠᱟᱛᱮ ᱦᱚᱸ᱾ ᱚᱱᱟ ᱦᱚᱭ ᱵᱟᱱᱰᱚ ᱠᱷᱚᱱ ᱥᱚᱨᱚᱜ ᱯᱩᱨᱤ ᱨᱮ ᱢᱤᱫ ᱢᱤᱫ ᱛᱮ ᱵᱚᱸᱜᱟ ᱵᱩᱨᱩ ᱠᱚ ᱩᱯᱮᱞ ᱞᱮᱱ ᱛᱟᱦᱮᱸ ᱠᱟᱱᱟ᱾ ᱡᱟᱦᱟᱸᱭ ᱫᱚ ᱥᱟᱨᱟᱫᱤᱱ ᱵᱚᱱ ᱡᱚᱢᱮᱫ ᱠᱚ, ᱚᱠᱚᱭ ᱫᱚ ᱡᱟᱦᱮᱨ ᱮᱨᱟ, ᱚᱠᱚᱭ ᱫᱚ ᱢᱟᱨᱟᱝ ᱵᱩᱨᱩ, ᱚᱠᱚᱭ ᱫᱚ ᱢᱚᱬᱮ ᱠᱚ ᱛᱩᱨᱩᱭ ᱠᱚ, ᱚᱠᱚᱭ ᱫᱚ ᱠᱟᱨᱟᱢ ᱵᱚᱸᱜᱟ, ᱚᱠᱚᱭ ᱫᱚ ᱡᱚᱢᱥᱤᱢ ᱵᱚᱸᱜᱟ, ᱚᱠᱚᱭ ᱫᱚ ᱥᱮᱸᱫᱽᱨᱟ ᱵᱚᱸᱜᱟ, ᱚᱠᱚᱭ ᱫᱚ ᱟᱢᱞᱤ ᱵᱚᱸᱜᱟ, ᱚᱠᱚᱭ ᱫᱚ ᱜᱚᱲᱟ ᱵᱚᱸᱜᱟ, ᱮᱢᱟᱱ ᱮᱢᱟᱱ ᱵᱚᱸᱜᱟ ᱠᱚ ᱵᱩᱨᱩ ᱠᱚ᱾ ᱟᱫᱚ ᱩᱱᱠᱩ ᱵᱚᱸᱜᱟ ᱵᱩᱨᱩ ᱦᱟᱸᱜ ᱦᱚᱭ ᱡᱤᱣᱤ ᱦᱚᱭ ᱦᱚᱲᱢᱚ ᱟᱛᱮ ᱥᱚᱨᱚᱜ ᱯᱩᱨᱤ ᱨᱮ ᱪᱟᱹᱣᱨᱤᱭᱟᱹ ᱢᱮᱞᱟ ᱠᱚ ᱵᱮᱱᱟᱣ ᱠᱮᱫᱟ᱾ ᱟᱪᱪᱷᱟ, ᱟᱪᱪᱷᱟ᱾ ᱟᱨ ᱚᱱᱟ ᱪᱟᱹᱣᱨᱤᱭᱟᱹ ᱢᱮᱞᱟ ᱨᱮ ᱚᱠᱚᱭ ᱴᱷᱟᱹᱠᱩᱨ ᱪᱮᱫ ᱠᱚᱠᱚ ᱠᱟᱹᱢᱤᱭᱟ, ᱚᱱᱟ ᱜᱮ ᱦᱟᱸᱜ ᱠᱚ ᱵᱤᱪᱟᱹᱨ ᱟᱪᱟᱨ ᱠᱟᱱᱟ᱾ ᱟᱫᱚ ᱩᱱ ᱨᱮᱜᱮ ᱦᱟᱸᱜ ᱚᱱᱟ ᱵᱟᱲᱣᱟ ᱫᱚᱠᱚ ᱛᱚᱞ ᱞᱮᱫ ᱛᱟᱦᱮᱸ ᱠᱟᱱᱟ᱾ ᱟᱢᱟᱜ ᱧᱩᱛᱩᱢ ᱨᱮᱜᱮ ᱥᱮ?